ᱫᱟᱲᱮ ᱜᱮ ᱫᱷᱚᱱ ᱜᱟᱭᱟᱱ ᱯᱩᱛᱷᱤ ᱠᱷᱚᱱ ᱛᱮᱦᱮᱧ ᱫᱚ 16 ᱡᱚᱠᱷᱮᱡ ᱵᱚ ᱧᱮᱞᱟ᱾ ᱫᱟᱲᱮ ᱜᱮ ᱫᱷᱚᱱ ᱜᱟᱭᱟᱱ ᱯᱩᱛᱷᱤ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱥᱚᱫᱚᱨ ᱟᱠᱟᱫᱼᱟ᱾ ᱫᱮᱞᱟ ᱮᱱᱠᱷᱟᱱ ᱚᱱᱟ ᱨᱮᱱᱟᱜ 16 ᱟᱱᱟᱜ ᱡᱚᱠᱷᱮᱡ ᱵᱚᱱ ᱟᱸᱡᱚᱢ ᱥᱟᱸᱜᱮᱭᱟ᱾ ᱯᱟᱨᱜᱟᱱᱟ ᱚᱲᱟᱜ ᱨᱟᱪᱟᱨᱮ ᱯᱟᱨᱜᱟᱱᱟ ᱮᱨᱟ ᱯᱤᱭᱳ ᱯᱟᱨᱠᱚᱢ ᱨᱮ ᱫᱩᱲᱩᱵ ᱟᱠᱟᱱᱟ ᱟᱨ ᱦᱚᱯᱚᱱ ᱮᱨᱟᱛ ᱡᱩᱦᱤ ᱜᱤᱫᱽᱨᱟᱹ ᱠᱩᱲᱤ ᱛᱮᱡ ᱮ ᱱᱟᱹᱠᱤᱡ ᱵᱟᱲᱟᱭᱮ ᱠᱟᱱᱟ᱾ ᱩᱱ ᱡᱚᱦᱚᱜ ᱜᱚᱰᱮᱛ ᱦᱮᱡ ᱠᱟᱛᱮ, "ᱪᱮᱞᱮᱭᱳ, ᱵᱟᱵᱟ ᱫᱚ ᱢᱮᱱᱟᱭᱟ ᱪᱮ ᱵᱟᱝᱟ?" ᱯᱤᱭᱳ, "ᱢᱮᱱᱟᱭ ᱜᱮᱭᱟ, ᱟᱫᱚ ᱵᱮᱨᱮᱫ ᱜᱚᱫ ᱠᱟᱛᱮ ᱠᱟᱥᱢᱟᱨ ᱠᱷᱚᱱ ᱛᱮᱦᱮᱧ ᱮᱱᱟᱝ?" ᱡᱚᱜᱚ, "ᱦᱳᱭ ᱭᱳ, ᱦᱚᱞᱟ ᱞᱮ ᱧᱤᱫᱟᱹᱭᱮᱱᱟ, ᱵᱟᱞᱮ ᱦᱮᱡ ᱫᱟᱲᱮᱭᱟᱫᱼᱟ᱾" ᱯᱤᱭᱳ, "ᱦᱮ, ᱢᱟ ᱫᱩᱲᱩᱵ ᱵᱤᱱ, ᱦᱚᱦᱚ ᱟᱭᱟᱹᱧ ᱱᱤᱛᱜᱮ, ᱫᱟᱠᱟ ᱡᱚᱢ ᱠᱟᱛᱮᱭ ᱠᱚᱸᱰᱮᱞ ᱜᱚᱫ ᱟᱠᱟᱱᱟ᱾" ᱜᱚᱰᱮᱛ ᱡᱩᱦᱤ ᱥᱟᱶ ᱟᱹᱛᱷᱟᱹᱣᱲᱤᱭᱟᱜ ᱠᱚᱭ ᱜᱟᱞᱢᱟᱨᱟᱣ ᱠᱟᱱᱟ᱾ ᱜᱩᱢᱩᱥᱛᱟ ᱦᱮᱡ ᱠᱟᱛᱮ, "ᱢᱮᱱᱟᱜ ᱠᱤᱱᱟ?" ᱜᱚᱰᱮᱛ, "ᱢᱮᱱᱟᱜ ᱠᱤᱱᱟ, ᱫᱩᱲᱩᱵ ᱟᱞᱟᱝ᱾" ᱜᱩᱢᱩᱥᱛᱟ, "ᱟᱹᱰᱤ ᱞᱟᱸᱜᱟ ᱜᱮ ᱵᱩᱡᱷᱟᱹᱣ ᱮᱱᱟ ᱦᱳ᱾" ᱜᱚᱰᱮᱛ, "ᱦᱳᱭ ᱦᱳ᱾" ᱟᱫᱚ ᱠᱤᱱ ᱫᱩᱲᱩᱵ ᱠᱟᱱᱟ᱾ ᱯᱤᱭᱳ ᱯᱟᱨᱠᱚᱢ ᱟᱹᱜᱩ ᱠᱟᱛᱮᱭ ᱵᱤᱞᱮᱜᱼᱟ᱾ ᱯᱟᱨᱜᱟᱱᱟ ᱦᱮᱡ ᱠᱟᱛᱮ, "ᱦᱮ, ᱱᱤᱛ ᱜᱮᱵᱤᱱ ᱥᱮᱴᱮᱨᱚᱜ ᱠᱟᱱᱟ?" ᱜᱩᱢᱩᱥᱛᱟ, "ᱱᱤᱛ ᱜᱮ᱾" ᱟᱫᱚ ᱠᱤᱱ ᱡᱚᱦᱟᱨ ᱜᱚᱫ ᱠᱮᱫᱼᱟ᱾ ᱯᱟᱨᱜᱟᱱᱟ, "ᱦᱚᱸ ᱢᱟ ᱫᱩᱲᱩᱵ ᱵᱤᱱ᱾" ᱟᱫᱚ ᱠᱤᱱ ᱫᱩᱲᱩᱵ ᱠᱟᱱᱟ᱾ "ᱪᱮᱫ ᱠᱚᱵᱤᱱ ᱧᱮᱞ ᱠᱮᱜᱼᱟ, ᱞᱟᱹᱭ ᱵᱤᱱ?" ᱜᱩᱢᱩᱥᱛᱟ, "ᱯᱟᱨᱜᱟᱱᱟ ᱡᱤ, ᱚᱸᱰᱮ ᱡᱟᱦᱟᱸ ᱧᱮᱞ ᱠᱮᱜᱼᱟ ᱞᱮ, ᱳᱦ, ᱡᱚᱢᱚᱠ ᱜᱮ ᱦᱩᱭᱮᱱᱟ᱾" ᱯᱟᱨᱜᱟᱱᱟ, "ᱪᱮᱫ ᱞᱮᱠᱟ ᱡᱚᱢᱚᱠ?" ᱜᱩᱢᱩᱥᱛᱟ, "ᱠᱚᱲᱟ ᱠᱚ ᱯᱷᱤᱨᱠᱟᱹᱞᱤ ᱠᱚ ᱮᱱᱮᱡ ᱠᱮᱜᱼᱟ᱾ ᱳᱦ, ᱢᱤᱫᱴᱟᱝ ᱠᱚᱲᱟ ᱯᱩᱱ ᱦᱚᱲ ᱥᱟᱶ ᱮᱱᱮᱡ ᱠᱮᱜᱼᱟ᱾ ᱦᱚᱲ ᱠᱚ ᱟᱹᱰᱤ ᱜᱮ ᱥᱟᱨᱦᱟᱣ ᱠᱮᱫᱟ ᱠᱚ᱾" ᱯᱟᱨᱜᱟᱱᱟ, "ᱜᱩᱢᱩᱥᱛᱟ ᱡᱤ, ᱚᱱᱟ ᱥᱟᱶ ᱫᱚ ᱟᱵᱚᱣᱟᱜ ᱫᱚ ᱪᱮᱫ ᱠᱟᱛᱷᱟ? ᱤᱧ ᱫᱚ ᱚᱱᱟ ᱠᱚᱫᱚ ᱵᱟᱹᱧ ᱧᱟᱢ ᱠᱟᱱᱟ᱾ ᱚᱸᱰᱮ ᱫᱤᱥᱚᱢ ᱦᱚᱲ ᱢᱟᱜᱚᱞ ᱢᱟᱹᱡᱷᱤ ᱠᱚ ᱥᱟᱨᱦᱟᱣ ᱠᱮᱫᱮᱭᱟ ᱪᱮ ᱵᱟᱝᱟ? ᱟᱨ ᱩᱱᱤ ᱪᱮᱫ ᱠᱚᱭ ᱪᱮᱠᱟ ᱠᱮᱜᱼᱟ, ᱚᱱᱟ ᱞᱟᱹᱭ ᱵᱤᱱ᱾" ᱜᱩᱢᱩᱥᱛᱟ, "ᱯᱟᱨᱜᱟᱱᱟ ᱡᱤ, ᱩᱱᱤ ᱦᱚᱸ ᱰᱷᱮᱨ ᱜᱮ ᱥᱟᱨᱦᱟᱣ ᱠᱮᱫᱮᱭᱟ ᱠᱚ, ᱟᱹᱰᱤ ᱜᱮ ᱧᱩᱛᱩᱢ ᱠᱮᱫᱮᱭᱟ ᱠᱚ᱾" ᱯᱟᱨᱜᱟᱱᱟ, "ᱪᱮᱫ ᱞᱮᱠᱟᱨᱮ?" ᱜᱩᱢᱩᱥᱛᱟ, "ᱦᱮ, ᱚᱱᱠᱟ ᱠᱷᱮᱞᱳᱸᱰ ᱠᱚ ᱧᱮᱞ ᱚᱪᱚ ᱠᱮᱫᱟᱭ ᱟᱨ ᱡᱚᱢ ᱧᱩ ᱦᱚᱸ ᱮᱢᱟᱫ ᱠᱚᱣᱟ, ᱦᱚᱲ ᱠᱚ ᱟᱹᱰᱤ ᱠᱩᱥᱤᱭᱮᱱᱟ ᱠᱚ᱾" ᱯᱟᱨᱜᱟᱱᱟ, "ᱡᱟᱣᱨᱟ ᱟᱠᱟᱱ ᱦᱚᱲ ᱠᱚᱭ ᱮᱢᱟᱫ ᱠᱚᱣᱟ?" ᱜᱩᱢᱩᱥᱛᱟ, "ᱦᱳᱭ, ᱜᱚᱰᱮᱛ ᱛᱮᱠᱚ ᱦᱚᱸᱠᱚ ᱡᱚᱢ ᱞᱮᱫᱼᱟ᱾ ᱜᱚᱰᱮᱛ ᱦᱚᱦᱚ ᱟᱛᱮ ᱠᱚ ᱮᱢᱚᱜ ᱠᱟᱱᱟ, ᱫᱷᱚᱯᱚᱲ ᱞᱮ ᱡᱚᱢ ᱠᱟᱫᱼᱟ᱾ ᱩᱱᱤ ᱢᱟᱹᱡᱷᱤ ᱜᱚᱴᱟ ᱟᱹᱛᱩ ᱪᱟᱣᱞᱮᱭ ᱮᱢ ᱞᱮᱫᱼᱟ, ᱡᱟᱦᱟᱸ ᱨᱮᱜᱮ ᱦᱟᱺᱰᱤ ᱟᱨ ᱫᱟᱠᱟ ᱜᱮ ᱧᱟᱢ ᱮᱱᱟ᱾ ᱜᱩᱢᱩᱥᱛᱟ ᱟᱞᱮ ᱞᱟᱹᱜᱤᱫ ᱦᱚᱸ ᱛᱟᱵᱮᱱ ᱠᱚ ᱜᱩᱲ ᱠᱚ ᱵᱷᱟᱹᱜᱤ ᱜᱮ ᱮᱢ ᱞᱮᱜᱼᱟ᱾ ᱯᱟᱨᱜᱟᱱᱟ, ᱦᱟᱸ, ᱫᱤᱜᱟᱹᱨ ᱮ ᱥᱮᱱᱟ? ᱜᱩᱢᱩᱥᱛᱟ, ᱦᱚᱸ, ᱫᱤᱜᱟᱹᱨ ᱦᱚᱸ, ᱟᱨ ᱟᱹᱰᱤ ᱦᱚᱲ ᱜᱮ᱾ ᱯᱟᱨᱜᱟᱱᱟ, ᱟᱨ ᱚᱱᱠᱟᱱ ᱢᱩᱛᱟᱹᱱ ᱦᱚᱲ ᱠᱚᱫᱚ? ᱜᱩᱢᱩᱥᱛᱟ, ᱢᱟᱹᱡᱷᱤ ᱠᱚ ᱥᱮᱱᱟ ᱟᱨ ᱯᱷᱚᱠᱤᱨ ᱯᱟᱨᱜᱟᱱᱟ ᱟᱨ ᱡᱟᱹᱦᱩᱨ ᱯᱟᱨᱜᱟᱱᱟ ᱛᱤᱠᱤᱱ ᱦᱚᱸᱠᱤᱱ ᱥᱮᱱᱟ᱾ ᱯᱟᱨᱜᱟᱱᱟ, ᱦᱚᱲ ᱫᱚ ᱛᱤᱱᱟᱹᱜ ᱠᱚ ᱡᱟᱣᱨᱟ ᱞᱮᱱᱟ? ᱜᱩᱢᱩᱥᱛᱟ, ᱰᱷᱮᱨ ᱜᱮ, 2-3 ᱦᱟᱡᱟᱨ ᱠᱷᱚᱱ ᱦᱚᱸ ᱰᱷᱮᱨ ᱜᱮ᱾ ᱵᱟᱪᱮ ᱦᱳ? ᱜᱚᱰᱮᱛ, ᱦᱚᱸ, ᱢᱤᱫᱴᱟᱝ ᱦᱟᱴ ᱨᱤᱱ ᱩᱱᱟᱹᱜ ᱫᱚᱠᱚ ᱡᱟᱣᱨᱟ ᱞᱮᱱᱟ᱾ ᱯᱟᱨᱜᱟᱱᱟ, ᱦᱟᱸ, ᱟᱵᱚ ᱫᱩᱥᱟᱹᱣ ᱞᱮᱠᱟ ᱡᱟᱦᱟᱱᱟᱜ ᱠᱚ ᱨᱚᱲ ᱞᱮᱜᱼᱟ? ᱜᱩᱢᱩᱥᱛᱟ, ᱤᱧ ᱫᱚ ᱚᱱᱠᱟ ᱫᱚ ᱵᱟᱝ ᱟᱸᱡᱚᱢ ᱞᱮᱭᱟᱹᱧ, ᱱᱩᱭ ᱜᱮ ᱪᱮᱫ ᱞᱮᱠᱟ ᱪᱚ, ᱢᱟ ᱦᱳ ᱞᱟᱹᱭ ᱢᱮ᱾ ᱜᱚᱰᱮᱛ, ᱦᱮᱸ, ᱚᱱᱟ ᱫᱚ ᱚᱠᱟ ᱠᱚᱨᱮᱱ ᱦᱚᱲ ᱪᱚ ᱩᱱᱤ ᱠᱩᱲᱤ ᱧᱮᱞ ᱠᱟᱛᱮ ᱠᱚ ᱨᱚᱲ ᱵᱟᱲᱟ ᱠᱮᱫᱼᱟ᱾ ᱯᱟᱨᱜᱟᱱᱟ, ᱪᱮᱫ ᱞᱮᱠᱟ? ᱜᱚᱰᱮᱛ, ᱚᱱᱟ ᱫᱚ ᱟᱠᱚ ᱞᱟᱹᱞᱟᱹᱭ ᱡᱚᱝ ᱞᱮᱠᱟ ᱜᱮ, ᱚᱱᱮ ᱩᱱ ᱡᱚᱦᱚᱜ ᱩᱱᱤ ᱠᱩᱲᱤ ᱚᱱᱠᱟ ᱵᱚ ᱫᱩᱥᱟᱹᱣ ᱞᱮᱫᱮ ᱫᱚ, ᱚᱱᱟ ᱥᱮᱫ ᱛᱮ᱾ ᱟᱫᱚ ᱩᱱᱠᱩ ᱟᱸᱡᱚᱢ ᱡᱚᱝ ᱦᱚᱲ ᱠᱚᱫᱚ ᱟᱹᱰᱤ ᱜᱮᱠᱚ ᱦᱟᱦᱟᱲᱟᱭᱮᱱᱟ ᱟᱨ ᱠᱚ ᱢᱮᱱ ᱠᱮᱜᱼᱟ, ᱚᱱᱟ ᱫᱚ ᱩᱱᱠᱩᱣᱟᱜ ᱰᱷᱚᱢᱚᱝ ᱠᱷᱟᱹᱛᱤᱨ ᱛᱮᱜᱮ ᱯᱟᱞᱮ, ᱵᱟᱝᱠᱷᱟᱱ ᱱᱚᱝᱠᱟᱱ ᱠᱩᱲᱤ ᱫᱚ ᱵᱟᱢ ᱵᱤᱸᱰᱩᱡ ᱜᱚᱫ ᱫᱟᱲᱮᱭᱟᱭᱟ᱾ ᱚᱱᱟ ᱢᱮᱱᱛᱮ ᱯᱟᱞᱮ ᱟᱡ ᱦᱚᱸ ᱱᱚᱰᱮ ᱫᱚ ᱵᱟᱭ ᱦᱮᱡ ᱞᱮᱱᱟ᱾ ᱯᱟᱨᱜᱟᱱᱟ, ᱠᱩᱨ ᱠᱩᱸᱰᱩᱡ ᱟᱛᱮ, ᱵᱟᱝ ᱜᱮ, ᱱᱚᱣᱟ ᱛᱮ ᱟᱵᱚᱣᱟᱜ ᱦᱤᱪᱟᱹᱫ ᱜᱮ ᱦᱩᱭ ᱟᱠᱟᱱᱟ᱾ ᱠᱟᱛᱷᱟ ᱫᱚ ᱵᱟᱝ ᱴᱷᱤᱠᱚᱜ ᱠᱟᱱ ᱜᱮᱭᱟ᱾ ᱦᱚᱲᱟᱜ ᱟᱹᱭᱟᱹ ᱮᱴᱟᱜ ᱞᱮᱠᱟ ᱜᱚᱫ ᱟᱠᱟᱱᱟ᱾ ᱟᱹᱰᱤ ᱵᱟᱝ ᱴᱷᱤᱠᱮᱱ ᱜᱮᱭᱟ᱾ ᱟᱫᱚ ᱵᱮᱨᱮᱫ ᱜᱚᱫ ᱠᱟᱛᱮ, ᱩᱱᱤ ᱠᱩᱲᱤ ᱜᱮ ᱫᱩ ᱤᱛᱩᱫ ᱟᱭ ᱯᱮ, ᱱᱚᱝᱠᱟᱱ ᱠᱚᱲᱟᱭ ᱤᱛᱩᱫ ᱮᱢᱟ, ᱡᱮᱞᱮᱠ ᱟᱞᱚ ᱠᱚ ᱠᱩᱥᱤ ᱜᱚᱫᱚᱜ ᱢᱟ, ᱚᱱᱟ ᱠᱟᱛᱷᱟ ᱟᱵᱚ ᱴᱷᱮᱱ ᱦᱤᱡᱩᱜ ᱢᱟ ᱵᱤᱪᱟᱹᱨ ᱞᱟᱹᱜᱤᱫ᱾ ᱜᱚᱰᱮᱛ, ᱦᱚᱸ, ᱮᱱᱠᱷᱟᱱ ᱴᱷᱤᱠᱚᱜ ᱜᱮᱭᱟ᱾ ᱯᱟᱨᱜᱟᱱᱟ, ᱦᱚᱸ, ᱮᱱ ᱮᱱᱟᱝ ᱢᱟᱜᱩᱞ ᱢᱟᱹᱡᱷᱤ ᱫᱚᱵᱚ ᱵᱩᱡᱷᱟᱹᱣ ᱦᱚᱪᱚ ᱠᱮᱭᱟ᱾ ᱜᱚᱰᱮᱛ, ᱚᱱᱠᱟᱱ ᱠᱚᱲᱟ ᱜᱮᱢ ᱧᱟᱢ ᱟᱠᱟᱫ ᱠᱚᱣᱟ ᱪᱮ ᱵᱟᱝᱟ? ᱜᱚᱰᱮᱛ, ᱜᱚᱢᱠᱮ, ᱩᱱ ᱡᱚᱦᱚᱜ ᱤᱧ ᱠᱩᱞᱤ ᱵᱟᱲᱟ ᱞᱮᱫ ᱠᱚᱜᱮᱭᱟ᱾ ᱢᱮᱱ ᱠᱮᱜᱼᱟ ᱠᱚ, ᱟᱹᱵᱤᱱ ᱵᱤᱱ ᱛᱤᱸᱜᱩᱱ ᱠᱷᱟᱱ ᱫᱚᱠᱚ ᱨᱮᱵᱮᱱᱟ᱾ ᱯᱟᱨᱜᱟᱱᱟ, ᱪᱤᱠᱟᱹᱛᱮ ᱵᱟᱹᱧ ᱛᱤᱸᱜᱩᱱᱟ? ᱫᱩ ᱦᱚᱦᱚ ᱟᱹᱜᱩ ᱠᱚᱢ, ᱤᱧᱤᱧ ᱞᱟᱹᱭ ᱟᱠᱚᱣᱟ᱾ ᱜᱚᱰᱮᱛ, ᱦᱳᱭ ᱮᱱᱠᱷᱟᱱ᱾ ᱟᱫᱚᱭ ᱥᱮᱱ ᱮᱱᱟ᱾ ᱯᱤᱭᱳ, ᱵᱟᱝᱠᱷᱟᱱ ᱟᱵᱚ ᱵᱟᱹᱵᱩ ᱜᱮ ᱤᱛᱩᱫ ᱞᱮᱠᱷᱟᱱ? ᱜᱩᱢᱩᱥᱛᱟ, ᱦᱳᱭ, ᱤᱧ ᱦᱚᱸ ᱚᱱᱠᱟ ᱜᱮ ᱢᱮᱱ ᱮᱫᱟᱹᱧ᱾ ᱯᱟᱨᱜᱟᱱᱟ, ᱵᱟᱝ ᱜᱮ, ᱚᱱᱟ ᱛᱮᱫᱚ ᱟᱵᱚᱣᱟᱜ ᱛᱟᱹᱦᱩ ᱦᱤᱪᱟᱹᱫ ᱜᱮ ᱦᱩᱭᱩᱜᱼᱟ, ᱟᱨ ᱟᱢ ᱦᱚᱸ ᱩᱱᱤ ᱜᱮᱢ ᱠᱩᱥᱤᱭᱟᱭ ᱠᱟᱱᱟ᱾ ᱯᱤᱭᱳ, ᱩᱱ ᱡᱚᱦᱚᱜ ᱵᱚᱱ ᱠᱩᱥᱤ ᱞᱮᱱ ᱛᱤᱧ ᱢᱮᱱᱮᱜᱼᱟ᱾ ᱯᱟᱨᱜᱟᱱᱟ, ᱵᱟᱝ ᱜᱮ, ᱚᱱᱠᱟ ᱫᱚ ᱵᱟᱝ ᱜᱮ, ᱩᱱᱤ ᱵᱩᱡᱷᱟᱹᱣ ᱚᱪᱚᱣᱟᱱ, ᱚᱱᱠᱟᱭ ᱫᱩᱥᱟᱹᱣ ᱟᱠᱟᱫ ᱵᱚᱱᱟ, ᱚᱱᱟ ᱨᱮᱱᱟᱜ ᱠᱩᱲᱟᱹᱭᱮ ᱧᱟᱢ ᱚᱪᱚ᱾ ᱨᱟᱹᱛᱩ, ᱪᱟᱛᱚᱢ ᱦᱮᱨᱢᱮᱫ ᱟᱛᱮ ᱦᱮᱡ ᱠᱟᱛᱮ, ᱡᱚᱦᱟᱨ᱾ ᱯᱟᱨᱜᱟᱱᱟ, ᱦᱚᱸ ᱴᱷᱤᱠ ᱜᱮ, ᱛᱟᱠ ᱨᱮᱜᱮᱢ ᱥᱮᱴᱮᱨ ᱟᱠᱟᱱᱟ, ᱢᱟ ᱫᱩᱲᱩᱵ ᱢᱮ᱾ ᱨᱟᱹᱛᱩᱭ ᱫᱩᱲᱩᱵ ᱠᱟᱱᱟ᱾ ᱠᱟᱥᱢᱟᱨ ᱨᱮ ᱡᱟᱦᱟᱸ ᱦᱩᱭ ᱮᱱᱟ, ᱚᱱᱟᱛᱮ ᱟᱢ ᱪᱮᱫ ᱮᱢ ᱵᱩᱡᱷᱟᱹᱣ ᱠᱮᱜᱼᱟ ᱟᱨ ᱪᱮᱫ ᱪᱮᱠᱟᱭ ᱛᱮ ᱦᱩᱭᱩᱜᱼᱟ, ᱞᱟᱹᱭ ᱢᱮ᱾ ᱟᱫᱚᱭ ᱫᱩᱲᱩᱵ ᱮᱱᱟ᱾ ᱨᱟᱹᱛᱩ, ᱚᱠᱟ ᱞᱮᱠᱟᱧ ᱞᱟᱹᱭᱟ? ᱚᱸᱰᱮ᱾ ᱯᱟᱨᱜᱟᱱᱟ, ᱟᱨ ᱡᱟᱦᱟᱱᱟᱜ ᱫᱚ ᱟᱞᱚᱢ ᱞᱟᱹᱭᱟ, ᱚᱱᱟ ᱠᱚᱫᱚᱧ ᱟᱸᱡᱚᱢ ᱟᱠᱟᱜᱼᱟ᱾ ᱱᱤᱛ ᱟᱵᱚ ᱵᱚ ᱦᱤᱪᱟᱹᱨ ᱚᱪᱚᱭᱮᱱᱟ ᱪᱮ ᱵᱟᱝᱟ? ᱟᱨ ᱚᱱᱟ ᱞᱟᱹᱜᱤᱫ ᱪᱮᱫ ᱵᱚ ᱪᱮᱠᱟᱭᱟ, ᱚᱱᱟ ᱨᱮᱭᱟᱜ ᱞᱟᱹᱭ ᱢᱮ᱾ ᱨᱟᱹᱛᱩ, ᱦᱤᱪᱟᱹᱨ ᱮᱱ ᱵᱚᱱ ᱞᱮᱠᱟ ᱢᱟ ᱵᱟᱹᱧ ᱟᱴᱠᱟᱨᱮᱫ᱾ ᱯᱟᱨᱜᱟᱱᱟ, ᱪᱮᱠᱟᱛᱮ ᱵᱟᱝᱟ? ᱟᱢ ᱦᱚᱸ ᱪᱮᱫ ᱦᱚᱸ ᱵᱟᱢ ᱵᱩᱡᱷᱟᱹᱣ ᱟᱠᱟᱫᱼᱟ᱾ ᱩᱱᱤ ᱫᱤᱥᱚᱢ ᱦᱚᱲᱟᱜ ᱜᱚᱨᱚᱡᱽ ᱟᱨ ᱢᱚᱱᱚᱛᱮ ᱦᱟᱹᱨ ᱟᱱᱟ, ᱦᱚᱲ ᱠᱚ ᱩᱱᱤ ᱠᱚ ᱥᱟᱨᱦᱟᱣᱮ ᱠᱟᱱᱟ, ᱟᱵᱚ ᱠᱚ ᱫᱩᱥᱟᱹᱣᱮᱫ ᱵᱚᱱᱟ᱾ ᱢᱟᱥᱮ ᱟᱫᱚ ᱟᱵᱚᱣᱟᱜ ᱦᱤᱪᱟᱹᱨ ᱫᱚ ᱵᱟᱝ ᱦᱩᱭᱩᱜ ᱠᱟᱱᱟ? ᱨᱟᱹᱛᱩ, ᱦᱚᱸ, ᱚᱱᱠᱟ ᱫᱚ ᱦᱩᱭ ᱟᱠᱟᱱ ᱜᱮᱭᱟ, ᱢᱮᱱᱠᱷᱟᱱ ᱟᱵᱚ ᱫᱚ ᱵᱟᱠᱚ ᱵᱟᱹᱱᱛᱤ ᱟᱠᱟᱫ ᱵᱚᱱᱟ᱾ ᱯᱟᱨᱜᱟᱱᱟ, ᱫᱩᱨ ᱨᱮ, ᱟᱢ ᱦᱚᱸ ᱠᱟᱛᱷᱟ ᱫᱚ ᱵᱟᱢ ᱵᱩᱡᱷᱟᱹᱣ ᱟᱠᱟᱫᱼᱟ᱾ ᱟᱵᱚ ᱵᱟᱹᱱᱛᱤ ᱵᱚᱱ ᱨᱮᱭᱟᱜ ᱦᱚᱨᱮ ᱵᱮᱱᱟᱣᱮᱫᱼᱟ᱾ ᱜᱚᱰᱮᱛ ᱟᱨ ᱵᱟᱨᱭᱟ ᱠᱚᱲᱟ ᱠᱤᱱ ᱦᱮᱡ ᱮᱱᱟ᱾ ᱦᱚᱸ ᱢᱟ ᱫᱩᱲᱩᱵ ᱯᱮ᱾ ᱠᱚᱲᱟ ᱠᱚ ᱫᱩᱲᱩᱵ ᱮᱱᱟ᱾ ᱨᱟᱹᱛᱩ, ᱩᱱᱤ ᱠᱩᱲᱤ ᱫᱚ ᱤᱛᱩᱫ ᱮ ᱛᱮᱜᱮ ᱦᱩᱭᱩᱜᱼᱟ, ᱮᱱ ᱮᱱᱟᱝ ᱠᱟᱛᱷᱟ ᱥᱚᱡᱷᱮᱜᱼᱟ᱾ ᱠᱚᱲᱟ ᱠᱚ, ᱤᱧᱟᱜ ᱟᱫᱮᱥ ᱯᱮ ᱟᱵᱮᱱᱟ ᱪᱮ ᱵᱟᱝᱟ? ᱠᱚᱲᱟ, ᱪᱮᱠᱟᱛᱮ ᱵᱟᱝᱟ ᱯᱟᱨᱜᱟᱱᱟ, ᱟᱫᱚ ᱠᱟᱹᱢᱤ ᱜᱮ ᱪᱮᱫ ᱞᱮᱠᱟᱱᱟ, ᱚᱱᱟ ᱜᱮᱞᱮ ᱫᱟᱲᱮᱭᱟ ᱪᱮ ᱵᱟᱝᱟ? ᱯᱟᱨᱜᱟᱱᱟ, ᱫᱟᱲᱮᱭᱟᱯᱮ, ᱫᱮᱞᱟᱧ ᱞᱟᱹᱭ ᱟᱯᱮᱭᱟ᱾ ᱜᱚᱰᱮᱛ, ᱫᱮᱞᱟ, ᱟᱢ ᱦᱚᱸ, ᱜᱩᱢᱩᱥᱛᱟ ᱡᱤ, ᱫᱩ ᱟᱢ ᱦᱚᱸ ᱡᱚᱢ ᱵᱟᱲᱟ ᱟᱹᱜᱩ ᱞᱮᱢ᱾ ᱯᱟᱨᱜᱟᱱᱟ, ᱜᱚᱰᱮᱛ ᱟᱨ ᱠᱚᱲᱟ ᱠᱚ ᱥᱮᱱ ᱮᱱᱟ᱾ ᱯᱤᱭᱳ, ᱦᱚᱸ, ᱪᱮᱫ ᱞᱮᱠᱟᱜ ᱪᱚ ᱱᱟᱦᱟᱜ, ᱵᱟᱝᱠᱷᱟᱱ ᱟᱵᱚ ᱵᱟᱹᱵᱩ ᱜᱮ ᱤᱛᱩᱫ ᱞᱮᱠᱷᱟᱱ ᱵᱷᱟᱹᱜᱤ ᱠᱚᱜᱼᱟ᱾ ᱡᱟᱦᱟᱸ ᱞᱮᱠᱟ ᱠᱷᱟᱱ ᱢᱟᱹᱭ ᱦᱚᱸ ᱚᱸᱰᱮ ᱵᱚ ᱮᱢ ᱠᱟᱭᱟ ᱦᱩᱱᱟᱹᱝ᱾ ᱜᱩᱢᱩᱥᱛᱟ, ᱮᱭᱳ, ᱵᱷᱟᱹᱜᱤ ᱜᱮ ᱦᱩᱭᱩᱜᱼᱟ, ᱫᱩ ᱟᱢ ᱜᱮ ᱞᱟᱹᱭ ᱢᱮ᱾ ᱯᱤᱭᱳ, ᱦᱟᱯᱮ, ᱟᱫᱚᱭ ᱥᱮᱱ ᱮᱱᱟ᱾ ᱜᱩᱢᱩᱥᱛᱟ, ᱨᱟᱹᱛᱩ ᱦᱚ, ᱟᱫᱚ ᱪᱮᱫ ᱢᱮᱱ ᱟᱞᱟᱝ? ᱨᱟᱹᱛᱩ, ᱪᱮᱫ ᱢᱮᱱ ᱟᱞᱟᱝ? ᱜᱩᱢᱩᱥᱛᱟ, ᱵᱟᱝ ᱜᱮ, ᱟᱢ ᱫᱚ ᱚᱸᱰᱮ ᱞᱟᱹᱭ ᱢᱮ ᱵᱟᱲᱮ, ᱟᱯᱮ ᱦᱚᱲᱟᱜ ᱱᱚᱣᱟ ᱨᱤᱛ ᱠᱚᱫᱚ ᱟᱹᱰᱤ ᱵᱟᱹᱲᱤᱡ ᱜᱮᱭᱟ᱾ ᱟᱫᱚ ᱠᱤᱱ ᱥᱮᱱ ᱮᱱᱟ᱾ ᱱᱚᱰᱮ ᱜᱮ ᱱᱚᱣᱟ 16 ᱟᱱᱟᱜ ᱡᱚᱠᱷᱮᱡ ᱫᱚ ᱢᱩᱪᱟᱹᱫ ᱮᱱᱟ᱾ ᱱᱤᱭᱟᱹ ᱛᱟᱭᱚᱢ 17 ᱟᱱᱟᱜ ᱡᱚᱠᱷᱮᱡ ᱦᱚᱸ ᱫᱟᱨᱟᱭ ᱵᱷᱤᱰᱤᱭᱳ ᱨᱮᱵᱚᱱ ᱧᱮᱞᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾